ᱰᱟᱺᱜᱩᱣᱟᱹ ᱞᱮᱠᱟ ᱟᱨ ᱡᱟ ᱯᱷᱤᱞᱤᱝ, ᱯᱩᱨᱟᱹ ᱰᱟᱺᱜᱩᱣᱟᱹ ᱠᱚᱲᱟ᱾ ᱧᱮᱞ ᱫᱟᱲᱮᱭᱟᱜ ᱠᱟᱱᱟ ᱯᱮ? ᱱᱤᱛᱚᱜ ᱧᱮᱞ ᱫᱟᱲᱮᱭᱟᱜ ᱯᱮ, ᱠᱤᱪᱷᱩ ᱤᱧ ᱴᱷᱮᱱ ᱯᱟᱨᱥᱮᱞ ᱦᱮᱡ ᱟᱠᱟᱱᱟ᱾ ᱛᱚ ᱤᱧ ᱵᱷᱟᱹᱵᱤ ᱠᱤᱧ ᱟᱯᱮ ᱥᱟᱞᱟᱜ ᱠᱟᱹᱴᱤᱡ ᱪᱩᱞᱩᱝ ᱨᱤᱵᱷᱤᱭᱩ ᱤᱧ᱾ ᱢᱟᱲᱟᱝ ᱨᱮ ᱯᱮ ᱧᱮᱞ ᱟᱠᱟᱫ ᱯᱮ ᱥᱚᱦᱟᱜᱤ ᱠᱤᱪᱷᱩ ᱤᱧᱟᱹᱜ ᱫᱚᱛᱚ ᱥᱟᱶᱛᱮ ᱟᱡᱟᱜ ᱦᱚᱸ ᱫᱚᱛᱚ ᱛᱟᱦᱮᱸ ᱞᱮᱱ ᱛᱟᱭᱟ, ᱠᱤᱪᱷᱩ ᱨᱤᱵᱷᱤᱭᱩ ᱞᱮᱫᱟᱭ᱾ ᱢᱟᱱᱮ ᱟᱹᱞᱤᱧ ᱠᱤᱪᱷᱩ ᱚᱱᱞᱟᱭᱤᱱ ᱠᱷᱚᱱ ᱚᱨᱰᱟᱨ ᱟᱠᱟᱫ ᱞᱤᱧ, ᱥᱟᱶᱛᱮ ᱱᱤᱭᱟᱹ ᱡᱟᱠᱷᱟ ᱫᱚ ᱫᱚᱛᱚ ᱢᱤᱫᱴᱟᱝ ᱜᱮ ᱦᱮᱡ ᱟᱠᱟᱱᱟ ᱟᱨ ᱠᱤᱪᱷᱩ ᱜᱨᱚᱥᱟᱨᱤ ᱥᱟᱢᱟᱱ ᱦᱮᱡ ᱟᱠᱟᱱᱟ᱾ ᱛᱚ ᱪᱚᱞᱚ, ᱪᱮᱫ ᱜᱨᱚᱥᱟᱨᱤ ᱥᱟᱢᱟᱱ ᱫᱮᱠᱷᱟᱣ ᱟᱯᱮ ᱠᱟᱹᱱᱟᱹᱧ ᱟᱹᱞᱤᱧ ᱪᱮᱫ ᱠᱚ ᱜᱨᱚᱥᱟᱨᱤ ᱨᱮ ᱚᱱᱞᱟᱭᱤᱱ ᱠᱷᱚᱱ ᱚᱨᱰᱟᱨ ᱠᱮᱫᱟ ᱞᱤᱧ᱾ ᱢᱟᱱᱮ ᱯᱩᱭᱞᱩ ᱫᱚ ᱱᱚᱣᱟ ᱫᱮᱠᱷᱟᱣ ᱟᱯᱮ ᱠᱟᱹᱱᱟᱹᱧ, ᱫᱚᱛᱚ ᱵᱟᱞᱟ ᱜᱮ᱾ ᱢᱤᱫᱴᱤᱡ ᱫᱚᱛᱚ ᱦᱮᱡ ᱟᱠᱟᱱᱟ᱾ ᱞᱚᱠᱥᱢᱤ ᱯᱨᱤᱭᱟ ᱠᱩᱞᱤᱧ ᱠᱟᱱ ᱛᱟᱦᱮᱱᱮ ᱡᱮ, "ᱛᱮᱧᱟᱝ, ᱚᱠᱟ ᱥᱮᱱ ᱫᱟᱬᱟ ᱪᱟᱞᱟᱜ ᱠᱟᱱᱟ ᱥᱮ ᱪᱮᱫ?" ᱤᱧ ᱠᱤ, "ᱦᱳᱭ, ᱦᱳᱭ᱾" ᱛᱚ ᱚᱱᱟ ᱫᱚ ᱱᱟᱦᱟᱜ ᱢᱟᱲᱟᱝ ᱥᱮᱱ ᱜᱮ ᱧᱮᱞ ᱫᱟᱲᱮᱭᱟᱜ ᱯᱮ, ᱚᱱᱟ ᱫᱚ ᱥᱟᱥᱯᱮᱱᱥ᱾ ᱛᱚ ᱪᱚᱞᱚ, ᱟᱫᱚ ᱵᱟᱝ ᱵᱤᱞᱚᱢ ᱠᱟᱛᱮ ᱜᱮᱫ ᱪᱷᱩᱴᱟᱹᱣ ᱦᱩᱭᱱᱟᱹᱧ, ᱞᱟᱹᱭ ᱦᱚᱸ ᱵᱟᱝ ᱞᱟᱹᱭ ᱞᱤᱧ ᱡᱮ ᱜᱮᱫ ᱤᱧ᱾ ᱮᱠᱥᱟᱭᱤᱴᱢᱮᱱᱴ ᱨᱮ ᱢᱮᱱᱟᱧᱟ ᱥᱮ, ᱤᱧᱟᱹᱜ ᱫᱚᱛᱚ ᱠᱟᱱᱟ᱾ ᱩᱱᱤ ᱫᱚ ᱟᱡᱟᱜ ᱵᱷᱤᱰᱤᱭᱳ ᱟᱹᱰᱤ ᱪᱚᱨᱚᱠ ᱨᱤᱵᱷᱤᱭᱩ ᱜᱚᱫ ᱠᱮᱜᱼᱟᱭ ᱯᱷᱚᱴᱟᱯᱷᱚᱴ, ᱤᱧ ᱦᱚᱸ ᱵᱟᱭ ᱠᱩᱞᱤ ᱞᱤᱫᱤᱧ ᱡᱮ ᱦᱤᱡᱩᱜ ᱢᱮ ᱠᱟᱹᱴᱤᱡ ᱪᱩᱞᱩᱝ ᱥᱟᱶᱛᱮ ᱨᱤᱵᱷᱤᱭᱩ ᱟᱞᱟᱝ᱾ ᱚᱱᱠᱟ ᱜᱮ ᱤᱧ ᱦᱚᱸ ᱤᱧᱟᱹᱜ ᱞᱚᱜᱚᱱ ᱜᱮ ᱴᱮᱝ ᱴᱮᱰᱮᱝ᱾ ᱫᱚᱛᱚ ᱧᱮᱞ ᱠᱟᱛᱮ ᱵᱟᱲᱟᱭ ᱫᱟᱲᱮᱭᱟᱜ ᱯᱮ, ᱚᱠᱚᱭ ᱠᱚ ᱵᱟᱲᱟᱭ ᱜᱮᱭᱟ ᱯᱮ, ᱩᱱᱤ ᱫᱚ ᱜᱮᱥ ᱫᱟᱲᱮᱭᱟᱜ ᱠᱚ ᱡᱮ ᱚᱠᱟ ᱥᱮᱱ ᱫᱟᱬᱟᱱ ᱪᱟᱞᱟᱜ ᱠᱟᱱᱟ ᱞᱤᱧ, ᱚᱠᱟᱨᱮ ᱫᱟᱬᱟᱱ ᱪᱟᱞᱟᱜ ᱠᱟᱱᱟ ᱞᱤᱧ᱾ ᱛᱚ ᱱᱚᱣᱟ ᱦᱚᱸ ᱨᱟᱲᱟ ᱞᱟᱹᱜᱤᱫ ᱠᱟᱹᱴᱤᱡ ᱪᱩᱞᱩᱝ ᱠᱳᱣᱟᱞᱤᱴᱤ ᱤᱧ ᱦᱚᱸ ᱧᱮᱞ ᱞᱟᱹᱜᱤᱫ᱾ ᱤᱧ ᱫᱚ ᱮᱠᱪᱩᱭᱮᱞᱤ ᱨᱤᱵᱷᱤᱭᱩ ᱪᱚᱠᱠᱚᱨ ᱨᱮ ᱧᱮᱞ ᱠᱤᱧ ᱡᱮ ᱠᱳᱣᱟᱞᱤᱴᱤ ᱪᱮᱫᱠᱟ ᱦᱮᱡ ᱟᱠᱟᱱᱟ, ᱟᱨ ᱟᱹᱰᱤ ᱠᱚᱢ ᱜᱮᱭᱟ ᱯᱨᱟᱭᱤᱥ᱾ ᱢᱟᱲᱟᱝ ᱠᱷᱚᱱ ᱜᱮ ᱞᱟᱹᱭ ᱟᱯᱮ ᱠᱟᱹᱱᱟᱹᱧ, ᱤᱧ ᱫᱚ ᱨᱮᱸᱜᱮᱡ ᱦᱚᱲ ᱠᱟᱹᱱᱟᱹᱧ, ᱢᱟᱲᱟᱝ ᱠᱷᱚᱱ ᱜᱮ ᱚᱱᱠᱟ ᱫᱚ ᱠᱤᱥᱟᱹᱬ ᱧᱮᱞᱚᱜ ᱠᱟᱹᱱᱟᱹᱧ ᱠᱤᱥᱟᱹᱬ ᱞᱮᱠᱟ, ᱠᱤᱱᱛᱩ ᱠᱤᱥᱟᱹᱬ ᱫᱚ ᱵᱟᱝ ᱠᱟᱹᱱᱟᱹᱧ᱾ ᱨᱮᱸᱜᱮᱡ ᱦᱟᱲᱟᱢ᱾ ᱦᱚᱨᱚᱜ ᱠᱟᱛᱮ ᱫᱮᱠᱷᱟᱣ ᱟᱯᱮᱭᱟᱹᱧ ᱥᱮ? ᱠᱟᱹᱴᱤᱡ ᱪᱩᱞᱩᱝ ᱦᱚᱨᱚᱜ ᱠᱟᱛᱮ ᱫᱮᱠᱷᱟᱣ ᱟᱯᱮ ᱠᱟᱹᱱᱟᱹᱧ᱾ ᱪᱮᱠᱟ ᱧᱮᱞᱚᱜ ᱠᱟᱹᱱᱟᱹᱧ, ᱟᱯᱮ ᱠᱚᱢᱮᱱᱴ ᱨᱮ ᱡᱟᱱᱟᱣ ᱟᱹᱧ ᱯᱮ᱾ ᱡᱟᱦᱟᱸ ᱫᱚ ᱵᱟᱝ ᱛᱟᱦᱮᱸ ᱫᱟᱲᱮᱭᱟᱜ ᱠᱟᱹᱱᱟᱹᱧ᱾ ᱟᱨ ᱠᱟᱹᱴᱤᱡ ᱪᱩᱞᱩᱝ ᱥᱮᱬᱟ ᱟᱹᱜᱩ ᱠᱟᱹᱧ, ᱛᱟᱞᱟᱨᱮ ᱢᱚᱴᱟ ᱞᱮᱱᱟᱹᱧ ᱛᱚ, ᱛᱟᱞᱟᱨᱮ ᱦᱚᱲᱢᱚ ᱞᱮᱱᱟᱹᱧ᱾ ᱰᱟᱺᱜᱩᱣᱟᱹ ᱞᱮᱠᱟ ᱟᱨ ᱪᱮᱠᱟ ᱯᱷᱤᱞᱤᱝ, ᱯᱩᱨᱟᱹ ᱰᱟᱺᱜᱩᱣᱟᱹ ᱠᱚᱲᱟ᱾ ᱧᱮᱞ ᱫᱟᱲᱮᱭᱟᱜ ᱠᱟᱱᱟ ᱯᱮ? ᱛᱚ ᱠᱚᱢᱮᱱᱴ ᱨᱮ ᱱᱟᱦᱟᱜ ᱡᱟᱱᱟᱣ ᱟᱹᱧ ᱯᱮ ᱪᱮᱫᱠᱟ ᱧᱮᱞᱚᱜ ᱠᱟᱹᱱᱟᱹᱧ, ᱵᱟᱠᱷᱟᱱ ᱤᱧ ᱵᱟᱝ ᱵᱟᱲᱟᱭ ᱫᱟᱲᱮᱭᱟᱜ ᱟᱹᱧ ᱱᱟᱦᱟᱜ᱾ ᱟᱨ ᱱᱚᱣᱟ ᱫᱚ ᱢᱤᱫᱴᱟᱝ ᱦᱩᱭᱱᱟ, ᱟᱨ ᱢᱤᱫᱴᱤᱡ ᱜᱨᱚᱥᱟᱨᱤ ᱥᱟᱢᱟᱱ ᱵᱷᱤᱛᱤᱨ ᱨᱮ ᱵᱟᱨᱭᱟ ᱢᱤᱫᱴᱤᱡ ᱢᱮᱱᱟᱜᱼᱟ, ᱱᱚᱣᱟ ᱢᱤᱫᱴᱤᱡ ᱟᱨ ᱢᱤᱫᱴᱤᱡ ᱪᱮᱫ ᱟᱹᱜᱩ ᱠᱟᱜ ᱪᱚᱝ, ᱧᱮᱞ ᱞᱟᱹᱜᱤᱫ, ᱱᱚᱣᱟ ᱦᱚᱸ ᱨᱤᱵᱷᱤᱭᱩ ᱞᱟᱹᱜᱤᱫ, ᱱᱚᱣᱟ ᱢᱤᱫᱴᱤᱡ᱾ ᱟᱪᱪᱷᱟ, ᱱᱚᱣᱟ ᱫᱚ ᱦᱩᱭᱩᱜ ᱠᱟᱱᱟ, ᱚᱠᱚᱭ ᱠᱚᱯᱮ ᱵᱟᱲᱟᱭᱟ ᱥᱮ ᱵᱟᱝᱟ, ᱯᱤᱭᱳᱨ ᱚᱞᱤᱵᱷ ᱚᱭᱮᱞ᱾ ᱚᱞᱤᱵᱷ ᱚᱭᱮᱞ ᱢᱤᱫᱴᱤᱡ ᱢᱟᱱᱮ ᱡᱚᱢᱟᱜ ᱥᱩᱱᱩᱢ ᱠᱟᱱᱟ᱾ ᱡᱮᱢᱛᱤ ᱟᱵᱚ ᱡᱮᱢᱛᱤ ᱤᱭᱩᱡᱩᱣᱟᱞᱤ ᱨᱤᱯᱷᱟᱭᱤᱱ ᱚᱭᱮᱞ ᱵᱟᱠᱷᱟᱱ ᱛᱩᱲᱤ ᱥᱩᱱᱩᱢ ᱜᱮ ᱩᱛᱩ ᱪᱚᱸᱫᱟᱭ ᱜᱮᱭᱟ ᱵᱚᱱ᱾ ᱟᱹᱞᱤᱧ ᱫᱚ ᱱᱚᱣᱟ ᱱᱮᱛᱟᱨ ᱫᱤᱱ ᱤᱭᱩᱡᱽ ᱮᱫᱼᱟ ᱞᱤᱧ ᱵᱟᱹᱭ ᱵᱟᱹᱭ ᱛᱮ᱾ ᱠᱟᱹᱴᱤᱡ ᱪᱩᱞᱩᱝ ᱱᱚᱣᱟ ᱟᱹᱰᱤ ᱜᱟᱱ ᱵᱮᱱᱤᱯᱷᱤᱥᱤᱭᱟᱞ ᱦᱚᱲᱢᱚ ᱞᱟᱹᱜᱤᱫ᱾ ᱱᱚᱣᱟ ᱨᱮᱱᱟᱜ ᱵᱮᱥ ᱢᱟ ᱟᱯᱮ ᱧᱮᱞ ᱫᱟᱲᱮᱭᱟᱜᱼᱟ ᱯᱮ, ᱜᱩᱜᱩᱞ ᱨᱮ ᱥᱟᱨᱪ ᱞᱮᱠᱷᱟᱱ ᱟᱯᱮ ᱵᱟᱲᱟᱭ ᱫᱟᱲᱮᱭᱟᱜᱼᱟ ᱯᱮ, ᱤᱧᱟᱹᱜ ᱠᱟᱛᱷᱟ ᱯᱟᱹᱛᱭᱟᱹᱜ ᱟᱯᱮ ᱵᱟᱯᱮ ᱯᱟᱹᱛᱭᱟᱹᱜᱼᱟ, ᱠᱤᱱᱛᱩ ᱱᱚᱣᱟ ᱨᱮᱱᱟᱜ ᱟᱹᱰᱤ ᱜᱟᱱ ᱵᱮᱱᱤᱯᱷᱤᱴ ᱢᱮᱱᱟᱜᱼᱟ ᱯᱤᱭᱳᱨ ᱚᱞᱤᱵᱷ ᱚᱭᱮᱞ ᱨᱮᱱᱟᱜ᱾ ᱛᱚ ᱟᱹᱞᱤᱧ ᱱᱚᱣᱟ ᱜᱮ ᱱᱮᱛᱟᱨ ᱫᱤᱱ ᱠᱟᱹᱴᱤᱡ ᱪᱩᱞᱩᱝ ᱤᱭᱩᱡᱽ ᱦᱚᱪᱚᱭ ᱠᱟᱹᱱᱟᱹᱧ ᱡᱮ ᱵᱟᱝᱟ ᱪᱚᱞᱚ ᱱᱚᱣᱟ ᱜᱮ ᱤᱭᱩᱡᱽ ᱟᱞᱟᱝ᱾ ᱛᱚ ᱱᱚᱣᱟ ᱢᱤᱫᱴᱤᱡ ᱟᱹᱜᱩ ᱠᱟᱜ ᱞᱤᱧ, ᱟᱨ ᱢᱤᱫᱴᱟᱝ ᱫᱚ ᱱᱚᱣᱟ ᱦᱚᱸ ᱤᱧ ᱦᱚᱸ ᱵᱟᱝ ᱵᱟᱲᱟᱭᱟᱹᱧ, ᱱᱚᱣᱟ ᱢᱟ ᱦᱤᱲᱤᱧ ᱠᱮᱜ ᱤᱧ᱾ ᱳ, ᱟᱪᱪᱷᱟ, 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 ᱟᱪᱪᱷᱟ᱾ ᱛᱮᱦᱮᱧ ᱫᱚ ᱡᱷᱚᱛᱚ ᱥᱩᱱᱩᱢ ᱜᱮ ᱚᱰᱚᱨ ᱟᱠᱟᱱᱟ, ᱥᱩᱱᱩᱢ, ᱥᱩᱱᱩᱢ᱾ ᱚᱠᱚᱭ ᱠᱚᱯᱮ ᱵᱟᱲᱟᱭᱟ ᱥᱮ ᱵᱟᱯᱮ ᱵᱟᱲᱟᱭᱟ, ᱛᱚ ᱤᱧ ᱵᱟᱲᱟᱭ ᱦᱚᱪᱚᱭᱮᱫ ᱯᱮᱭᱟᱹᱧ᱾ ᱟᱹᱞᱤᱧ ᱪᱮᱫᱠᱟ ᱤᱭᱩᱡᱽ ᱜᱮᱭᱟᱞᱤᱧ, ᱱᱚᱣᱟ ᱫᱚ ᱵᱤᱞ ᱠᱟᱱᱟ, ᱱᱚᱣᱟ ᱫᱚ GST bill. ᱟᱨ ᱮᱠᱪᱩᱭᱮᱞᱤ ᱚᱱᱞᱟᱭᱤᱱ ᱠᱤ ᱢᱤᱫᱴᱤᱡ ᱨᱤᱞᱟᱭᱮᱱᱥ ᱠᱤ ᱵᱤᱜᱽ ᱵᱟᱡᱟᱨ ᱠᱤ ᱪᱮᱫᱟᱜ ᱟᱹᱜᱩᱭ ᱜᱮᱭᱟᱞᱤᱧ, ᱚᱱᱟ ᱨᱮᱱᱟᱜ ᱡᱷᱚᱛᱚ ᱦᱚᱲ ᱵᱟᱲᱟᱭ ᱫᱚᱨᱠᱟᱨ᱾ ᱟᱵᱚ ᱵᱷᱟᱹᱵᱤ ᱜᱮᱭᱟᱵᱚᱱ ᱱᱚᱨᱢᱟᱞ ᱢᱟᱨᱠᱮᱴ ᱠᱷᱚᱱ ᱟᱹᱜᱩᱭᱮᱫᱼᱟ ᱵᱚᱱ, 100 ᱴᱟᱠᱟ ᱠᱚᱢ ᱨᱮ ᱮᱢᱚᱜ ᱠᱟᱱᱟ ᱠᱚ ᱰᱤᱥᱠᱟᱣᱩᱱᱴ ᱠᱟᱛᱮ, ᱠᱤᱱᱛᱩ ᱚᱱᱟ ᱨᱮᱱᱟᱜ ᱢᱤᱫᱴᱤᱡ ᱰᱤᱢᱮᱨᱤᱴ, ᱟᱯᱮ ᱱᱮᱛᱟᱨ ᱫᱤᱱ ᱡᱷᱚᱛᱚ ᱮᱡᱩᱠᱮᱴ ᱜᱮᱭᱟ ᱯᱮ, ᱚᱱᱟ ᱨᱮᱱᱟᱜ ᱢᱤᱫᱴᱤᱡ ᱪᱮᱫ ᱦᱩᱭᱩᱜ ᱠᱟᱱᱟ, GST bill ᱠᱤ ᱴᱮᱠᱥ ᱵᱟᱝ ᱠᱚ ᱯᱮ ᱮᱫᱟ ᱠᱚ, ᱛᱚ ᱚᱱᱟ ᱯᱩᱨᱟᱹ ᱵᱞᱟᱠ ᱢᱟᱱᱤ ᱨᱮ ᱪᱟᱞᱟᱜ ᱠᱟᱱᱟ᱾ ᱟᱯᱮ ᱡᱩᱫᱤ ᱵᱟᱲᱟᱭ ᱫᱚᱨᱠᱟᱨ, ᱜᱩᱜᱩᱞ ᱨᱮ ᱡᱷᱚᱛᱚ ᱵᱟᱲᱟᱭ ᱫᱟᱲᱮᱭᱟᱜᱼᱟ ᱯᱮ᱾ ᱛᱚ ᱱᱚᱣᱟ ᱢᱤᱫᱴᱤᱡ GST bill ᱛᱟᱦᱮᱸ ᱞᱮᱠᱷᱟᱱ ᱱᱩᱭ ᱠᱳᱢᱯᱟᱱᱤ ᱚᱠᱟ ᱠᱷᱚᱱ ᱚᱰᱟᱨ ᱠᱮᱜᱼᱟ ᱞᱤᱧ, ᱩᱱᱤ ᱵᱟᱫᱽᱫᱷᱚ ᱨᱮ ᱩᱱᱤ GST bill ᱮᱢ ᱦᱩᱭᱩᱜ ᱛᱟᱭᱟ, ᱜᱚᱵᱷᱢᱮᱱᱴ ᱮᱢᱟᱭᱟ᱾ ᱛᱚ ᱚᱱᱟ ᱡᱩᱫᱤ ᱨᱮᱜᱩᱞᱟᱨᱞᱤ ᱡᱷᱚᱛᱚ ᱦᱚᱲ ᱠᱚᱨᱟᱭᱟᱵᱚᱱ, ᱛᱟᱦᱚᱞᱮ ᱚᱱᱟ ᱨᱮᱱᱟᱜ ᱢᱤᱫᱴᱤᱡ ᱵᱮᱱᱤᱯᱷᱤᱴ ᱦᱩᱭᱩᱜᱼᱟ ᱡᱮ ᱟᱵᱚ ᱴᱮᱠᱥ, ᱱᱮᱛᱟᱨ ᱫᱤᱱ ᱡᱚ ᱴᱮᱠᱥ ᱵᱟᱲᱦᱟᱣ ᱤᱫᱤᱜ ᱠᱟᱱᱟ, ᱚᱱᱟ ᱠᱚᱢ ᱤᱫᱤᱜ ᱛᱟᱵᱚᱱᱟ᱾ ᱛᱚ ᱚᱱᱟ ᱫᱚ ᱵᱟᱝ ᱞᱮᱠᱪᱟᱨ ᱮᱢᱤᱧ, ᱱᱚᱣᱟ ᱫᱚ ᱴᱮᱠᱥ ᱠᱞᱟᱥ ᱫᱚ ᱵᱟᱝ ᱪᱟᱹᱞᱩ ᱠᱟᱱᱟ᱾ ᱱᱚᱣᱟ ᱧᱮᱞ ᱫᱟᱲᱮᱭᱟᱜᱼᱟ ᱯᱮ, ᱱᱚᱣᱟ ᱦᱚᱸ ᱢᱤᱫᱴᱤᱡ ᱚᱞᱤᱵᱷ ᱚᱭᱮᱞ ᱠᱟᱱᱟ, ᱢᱟᱱᱮ ᱵᱟᱨᱭᱟ ᱚᱞᱤᱵᱷ ᱚᱭᱮᱞ ᱠᱟᱱᱟ, ᱴᱷᱤᱠ ᱴᱟᱭᱤᱢ ᱨᱮᱜᱮ ᱥᱮᱴᱮᱨ ᱟᱠᱟᱱᱟ᱾ ᱱᱚᱣᱟ ᱦᱚᱸ ᱢᱤᱫᱴᱤᱡ ᱥᱩᱱᱩᱢ ᱠᱟᱱᱟ, ᱱᱚᱣᱟ ᱦᱚᱸ ᱢᱤᱫᱴᱤᱡ ᱥᱩᱱᱩᱢ ᱠᱟᱱᱟ, ᱠᱤᱱᱛᱩ ᱱᱚᱣᱟ ᱫᱚ ᱢᱤᱫᱴᱤᱡ ᱥᱯᱨᱮ ᱠᱟᱱᱟ, ᱚᱞᱤᱵᱷ ᱚᱭᱮᱞ ᱥᱯᱨᱮ᱾ ᱚᱞᱤᱵᱷ ᱚᱭᱮᱞ ᱨᱮᱱᱟᱜ ᱜᱮ ᱚᱰᱟᱨ ᱟᱠᱟᱫ ᱞᱤᱧ᱾ ᱱᱚᱣᱟ ᱫᱚ ᱢᱟᱱᱮ 0% ᱯᱷᱮᱴ ᱢᱮᱱᱟᱜᱼᱟ, ᱠᱤᱱᱛᱩ ᱱᱚᱣᱟ ᱨᱮᱫᱚ ᱯᱷᱮᱴ ᱢᱮᱱᱟᱜᱼᱟ, ᱠᱤᱱᱛᱩ ᱦᱮᱞᱫᱤ ᱥᱳᱨᱥ ᱚᱯᱷ ᱯᱷᱮᱴ᱾ ᱟᱵᱚ ᱦᱚᱲᱢᱚ ᱞᱟᱹᱜᱤᱫ ᱦᱚᱸ ᱪᱚᱨᱵᱤ ᱦᱚᱸ ᱫᱚᱨᱠᱟᱨ, ᱚᱠᱟ ᱞᱟᱹᱭ ᱜᱮᱭᱟ ᱠᱚ ᱯᱷᱮᱴ ᱦᱚᱸ ᱫᱚᱨᱠᱟᱨ, ᱠᱤᱱᱛᱩ ᱢᱤᱫᱴᱤᱡ ᱵᱮᱥᱟᱜ ᱛᱟᱦᱮᱸ ᱫᱚᱨᱠᱟᱨ᱾ ᱡᱮᱢᱛᱤ ᱟᱵᱚ ᱪᱚᱯ ᱠᱷᱚᱱ ᱡᱚᱢᱮᱜᱼᱟ ᱵᱚᱱ, ᱥᱤᱸᱜᱲᱟ, ᱪᱟᱣᱢᱤᱱ, ᱨᱳᱞ ᱢᱳᱞ, ᱚᱱᱟ ᱨᱮᱦᱚᱸ ᱯᱷᱮᱴ ᱦᱤᱡᱩᱜ ᱜᱮᱭᱟ, ᱠᱤᱱᱛᱩ ᱚᱱᱟ ᱫᱚ ᱵᱮᱰ ᱠᱳᱞᱮᱥᱴᱨᱚᱞ, ᱢᱟᱱᱮ ᱚᱱᱟ ᱫᱚ ᱵᱮᱰ ᱯᱷᱮᱴ᱾ ᱠᱤᱱᱛᱩ ᱱᱚᱣᱟ ᱫᱚ ᱦᱮᱞᱫᱤ ᱥᱳᱨᱥ ᱚᱯᱷ ᱯᱷᱮᱴ᱾ ᱱᱚᱣᱟ ᱵᱟᱨᱭᱟ ᱡᱟᱠᱚ ᱜᱮ, ᱱᱚᱣᱟ ᱨᱮ ᱯᱩᱨᱟᱹᱯᱩᱨᱤ ᱡᱤᱨᱳ ᱯᱷᱮᱴ ᱢᱮᱱᱟᱜᱼᱟ᱾ ᱡᱮᱢᱛᱤ ᱟᱹᱞᱤᱧ ᱟᱢᱞᱮᱴ ᱵᱮᱱᱟᱣ ᱜᱮᱭᱟᱞᱤᱧ, ᱛᱟᱣᱟ ᱨᱮ ᱥᱮᱠᱟ ᱞᱟᱹᱜᱤᱫ ᱥᱩᱱᱩᱢ ᱛᱤᱥ ᱦᱚᱸ ᱵᱟᱝ ᱮᱢ ᱥᱟᱱᱟᱧ ᱜᱮᱭᱟᱞᱤᱧ, ᱦᱮᱸ, ᱱᱚᱣᱟ ᱥᱯᱨᱮ ᱜᱮᱭᱟᱞᱤᱧ᱾ ᱟᱨ ᱠᱤᱪᱷᱩ ᱠᱤᱪᱷᱩ ᱨᱮ ᱡᱮᱢᱛᱤ ᱪᱚᱸᱫᱟᱭ ᱜᱮᱭᱟᱞᱤᱧ, ᱩᱛᱩ ᱪᱚᱸᱫᱟᱭ ᱜᱮᱭᱟᱞᱤᱧ, ᱛᱚ ᱱᱚᱣᱟ ᱤᱭᱩᱡᱽ ᱜᱮᱭᱟᱞᱤᱧ᱾ ᱱᱚᱣᱟ ᱟᱹᱰᱤ ᱜᱟᱱ ᱵᱮᱱᱤᱯᱷᱤᱥᱤᱭᱟᱞ ᱜᱮᱭᱟ, ᱵᱟᱹᱭ ᱵᱟᱹᱭ ᱛᱮ ᱵᱟᱲᱟᱭ ᱫᱚᱨᱠᱟᱨ᱾ ᱵᱟᱠᱷᱟᱱ ᱟᱵᱚ ᱡᱮ ᱥᱩᱱᱩᱢ, ᱛᱩᱲᱤ ᱥᱩᱱᱩᱢ ᱵᱟᱠᱷᱟᱱ ᱨᱤᱯᱷᱟᱭᱤᱱ ᱚᱭᱮᱞ, ᱥᱟᱱᱯᱷᱞᱟᱣᱟᱨ ᱠᱚ ᱤᱭᱩᱡᱽ ᱮᱜᱼᱟ ᱵᱚᱱ, ᱚᱱᱟ ᱯᱩᱨᱟᱹ ᱳᱵᱷᱟᱨ ᱦᱤᱴᱚᱜ ᱠᱟᱱᱟ, ᱛᱚ ᱚᱱᱟ ᱴᱨᱟᱱᱥᱯᱟᱨᱮᱱᱴ ᱯᱷᱮᱴ ᱛᱮ ᱠᱚᱱᱵᱷᱟᱨᱴᱚᱜ ᱠᱟᱱᱟ, ᱡᱮᱴᱟ ᱠᱤ ᱠᱮᱱᱥᱟᱨ ᱨᱮᱱᱟᱜ ᱦᱩᱭ ᱫᱟᱲᱮᱭᱟᱜᱼᱟ᱾ ᱚᱱᱠᱟ ᱫᱚ ᱯᱷᱮᱨ ᱟᱞᱚᱯᱮ ᱞᱟᱹᱭᱟ ᱡᱮ ᱠᱮᱱᱥᱟᱨ ᱵᱟᱝ ᱦᱩᱭᱩᱜᱼᱟ, ᱟᱹᱞᱤᱧ ᱵᱟᱝ ᱦᱩᱭᱩᱜᱼᱟ, ᱚᱱᱠᱟ ᱫᱚ ᱵᱟᱝᱟ᱾ ᱡᱮᱛᱠᱮ ᱟᱹᱞᱤᱧ ᱮᱵᱷᱚᱭᱮᱰ ᱫᱟᱲᱮᱭᱟᱜ ᱠᱟᱱᱟᱞᱤᱧ ᱵᱟᱝ ᱦᱩᱭᱩᱜ ᱞᱟᱹᱜᱤᱫ, ᱱᱚᱣᱟ ᱠᱚ ᱟᱹᱜᱩ ᱟᱠᱟᱫ ᱞᱤᱧ᱾ ᱟᱹᱰᱤᱜᱟᱱ ᱦᱚᱲ ᱱᱤᱛᱚᱜ ᱱᱟᱦᱟᱜ ᱞᱟᱸᱫᱟᱭᱟᱯᱮ, ᱤᱧ ᱡᱚ ᱜᱮᱭᱟᱱ ᱮᱢᱚᱜ ᱠᱟᱹᱱᱟᱹᱧ, ᱟᱹᱰᱤᱜᱟᱱ ᱦᱚᱲ ᱞᱟᱸᱫᱟᱭᱟᱯᱮ ᱨᱮᱦᱚᱸ ᱧᱮᱞ ᱫᱟᱲᱮᱭᱟᱜᱼᱟ ᱯᱮ, ᱟᱯᱮ ᱴᱷᱮᱱ ᱵᱮᱥᱴ ᱡᱤᱱᱤᱥ ᱢᱮᱱᱟᱜᱼᱟ ᱜᱩᱜᱩᱞ, ᱟᱯᱮ ᱥᱟᱨᱪ ᱫᱟᱲᱮᱭᱟᱜᱼᱟ ᱯᱮ ᱱᱚᱣᱟ ᱨᱮᱱᱟᱜ ᱵᱮᱱᱤᱯᱷᱤᱴ ᱪᱮᱫ, ᱱᱚᱣᱟ ᱨᱮᱱᱟᱜ ᱵᱮᱱᱤᱯᱷᱤᱴ ᱪᱮᱫ᱾ ᱛᱚ ᱤᱧ ᱡᱟᱹᱥᱛᱤ ᱵᱟᱝ ᱜᱮᱭᱟᱱ ᱮᱢᱤᱧ, ᱵᱟᱠᱷᱟᱱ ᱟᱹᱰᱤᱜᱟᱱ ᱦᱚᱲ ᱞᱟᱹᱭᱟ ᱯᱮ ᱱᱚᱣᱟ ᱫᱚ ᱵᱮᱥ ᱵᱟᱝᱟ, ᱟᱢ ᱫᱟᱫᱟ ᱡᱟᱦᱟᱸ ᱞᱟᱹᱭᱮᱫ ᱟᱢ ᱡᱷᱚᱛᱚ ᱴᱷᱤᱠ ᱜᱮ᱾ ᱛᱚ ᱤᱧ ᱦᱚᱭᱛᱳ ᱨᱚᱝ ᱦᱚᱸ ᱫᱟᱲᱮᱭᱟᱜ ᱟᱹᱧ, ᱡᱮᱦᱮᱛᱩ ᱤᱧ ᱵᱟᱰᱟᱭ ᱜᱤᱧ, ᱱᱚᱣᱟ ᱨᱮᱱᱟᱜ ᱵᱮᱱᱤᱯᱷᱤᱴ ᱵᱟᱰᱟᱭ ᱜᱤᱧ, ᱛᱚ ᱟᱹᱜᱩ ᱠᱟᱜ ᱟᱹᱧ᱾ ᱚᱱᱟ ᱫᱚ ᱟᱹᱞᱤᱧ ᱤᱭᱩᱡᱽ ᱜᱮᱭᱟᱞᱤᱧ ᱯᱷᱚᱨ ᱯᱟᱨᱥᱚᱱᱟᱞ, ᱤᱧ ᱫᱚ ᱵᱟᱝ ᱯᱷᱳᱨᱥ ᱯᱮ ᱡᱮ ᱟᱯᱮ ᱤᱭᱩᱡᱽ ᱯᱮ᱾ ᱟᱯᱮ ᱦᱚᱸ ᱢᱤᱫ ᱡᱮᱠᱷᱟ ᱜᱮᱭᱟᱱ ᱧᱮᱞ ᱯᱮ, ᱵᱷᱤᱰᱤᱭᱳ ᱧᱮᱞ ᱯᱮ, ᱛᱟᱨᱯᱚᱨᱮ ᱡᱩᱫᱤ ᱠᱩᱥᱤᱭᱟᱜ ᱯᱮ ᱱᱤᱦᱟᱹᱛᱤ ᱤᱭᱩᱡᱽ ᱯᱮ᱾ ᱤᱧᱟᱹᱜ ᱨᱮᱠᱚᱢᱮᱱᱰ ᱨᱮ ᱡᱮᱢᱛᱤ ᱟᱢᱞᱮᱴ ᱵᱮᱱᱟᱣ ᱜᱮᱭᱟᱵᱚᱱ, ᱠᱤᱪᱷᱩ ᱡᱤᱱᱤᱥ ᱡᱮᱴᱟ ᱯᱷᱨᱟᱭ ᱨᱮ ᱥᱩᱱᱩᱢ ᱟᱵᱚ ᱤᱭᱩᱡᱽ ᱜᱮᱭᱟᱵᱚᱱ, ᱡᱮᱴᱟ ᱠᱤ ᱥᱩᱱᱩᱢ ᱵᱟᱝ ᱞᱟᱹᱠᱛᱤᱜ ᱜᱮᱭᱟ, ᱚᱱᱟ ᱠᱚᱨᱮ ᱮᱠᱪᱩᱭᱮᱞᱤ ᱥᱯᱨᱮ ᱫᱚᱨᱠᱟᱨ ᱜᱮᱭᱟ, ᱱᱤᱦᱟᱹᱛᱤ ᱫᱚᱨᱠᱟᱨ ᱜᱮᱭᱟ᱾ ᱛᱚ ᱱᱤᱦᱟᱹᱛᱤ ᱟᱯᱮ ᱦᱚᱸ ᱟᱹᱜᱩᱭ ᱛᱟᱵᱚᱱ ᱯᱮ᱾ ᱟᱨ ᱥᱚᱫᱟ ᱵᱮᱲᱮ ᱞᱟᱹᱭ ᱟᱠᱟᱫ ᱟᱹᱧ, ᱱᱚᱣᱟ ᱱᱤᱭᱩᱴᱨᱤᱥᱚᱱ ᱯᱷᱮᱠᱴᱥ ᱪᱮᱠ ᱟᱯᱮ᱾ ᱱᱚᱰᱮ ᱢᱤᱫᱴᱮᱱ ᱱᱤᱭᱩᱴᱨᱤᱥᱚᱱ ᱯᱷᱮᱠᱴ ᱢᱮᱱᱟᱜᱼᱟ, ᱚᱱᱟ ᱱᱤᱭᱩᱴᱨᱤᱥᱚᱱ ᱯᱷᱮᱠᱴ ᱧᱮᱞᱟᱯᱮ, ᱚᱱᱟᱨᱮ ᱡᱷᱚᱛᱚ 00%, ᱢᱟᱱᱮ ᱨᱮ ᱥᱮᱪᱩᱨᱮᱴᱮᱰ ᱯᱷᱮᱴ ᱵᱟᱹᱪᱩᱜ, ᱴᱨᱟᱱᱥᱯᱟᱨᱮᱱᱴ ᱯᱷᱮᱴ ᱢᱟ ᱯᱩᱨᱟᱹ ᱡᱤᱨᱳ, ᱠᱳᱞᱮᱥᱴᱨᱚᱞ ᱦᱚᱸ ᱵᱟᱹᱪᱩᱜ, ᱥᱳᱰᱤᱭᱟᱢ ᱦᱚᱸ ᱵᱟᱹᱪᱩᱜ, ᱴᱳᱴᱟᱞ ᱠᱟᱨᱵᱳᱦᱟᱭᱰᱨᱮᱴ ᱡᱤᱨᱳ, ᱯᱨᱳᱴᱤᱱ ᱦᱚᱸ ᱵᱟᱹᱪᱩᱜ, ᱱᱚᱣᱟ ᱯᱨᱳᱴᱤᱱ ᱦᱚᱸ ᱵᱟᱹᱪᱩᱜ, ᱢᱟᱱᱮ ᱪᱮᱫ ᱦᱚᱸ ᱵᱟᱹᱪᱩᱜ᱾ ᱱᱚᱣᱟ ᱫᱚ ᱠᱷᱟᱹᱞᱤ ᱢᱟᱱᱮ ᱪᱮᱢᱛᱤ ᱪᱮᱫ ᱞᱟᱹᱭ ᱜᱮᱭᱟ ᱠᱚ, ᱞᱟᱛᱟᱨ ᱨᱮ ᱵᱟᱝ ᱞᱟᱜᱟᱜ ᱞᱟᱹᱜᱤᱫ, ᱚᱱᱟ ᱠᱷᱟᱹᱛᱤᱨ ᱛᱮᱜᱮ ᱤᱭᱩᱡᱽ ᱜᱮᱭᱟ ᱠᱚ᱾ ᱢᱟ ᱛᱚᱵᱮ, ᱱᱚᱣᱟ ᱜᱮ ᱦᱩᱰᱤᱧ ᱥᱟ ᱢᱤᱫᱴᱤᱡ ᱨᱤᱵᱷᱤᱭᱩ ᱛᱟᱦᱮᱸ ᱞᱮᱱᱟ᱾ ᱱᱚᱣᱟ ᱯᱮᱭᱟ ᱜᱮ ᱚᱰᱟᱨ ᱟᱠᱟᱱᱟ, ᱛᱚ ᱪᱮᱫᱠᱟ ᱧᱮᱞᱚᱜ ᱠᱟᱱᱟ ᱞᱟᱹᱭ ᱛᱟᱵᱚᱱ ᱯᱮ᱾ ᱫᱚᱛᱚ ᱢᱟ ᱠᱚᱢᱮᱱᱴ ᱨᱮ ᱡᱟᱱᱟᱣᱟᱹᱧ ᱯᱮ ᱱᱟᱦᱟᱜ᱾ ᱟᱨ ᱱᱚᱣᱟ ᱱᱟᱭᱠᱤ ᱦᱚᱸ ᱡᱩᱫᱤ ᱟᱯᱮᱭᱟᱜ ᱪᱮᱫ ᱠᱚ ᱵᱟᱲᱟᱭ ᱥᱟᱱᱟᱭᱮᱫ ᱯᱮᱭᱟ, ᱞᱟᱹᱭ ᱫᱟᱲᱮᱭᱟᱜ ᱯᱮ᱾ ᱠᱤᱪᱷᱩ ᱵᱟᱝ ᱞᱟᱹᱭ ᱟᱠᱟᱫ ᱯᱮᱭᱟᱹᱧ, ᱤᱧ ᱴᱷᱮᱱ ᱦᱚᱸ ᱠᱤᱪᱷᱩ ᱵᱮᱥᱤᱠ ᱱᱚᱞᱮᱡᱽ ᱢᱮᱱᱟᱜᱼᱟ, ᱛᱚ ᱟᱯᱮ ᱥᱟᱞᱟᱜ ᱥᱮᱭᱟᱨ ᱫᱟᱲᱮᱭᱟᱜ ᱟᱹᱧ᱾ ᱡᱩᱫᱤ ᱤᱧ ᱴᱷᱮᱱ ᱱᱚᱞᱮᱡᱽ ᱢᱮᱱᱟᱜᱼᱟ, ᱟᱯᱮ ᱡᱩᱫᱤ ᱪᱟᱦᱟᱭᱟᱯᱮ, ᱤᱧ ᱦᱚᱸ ᱥᱮᱭᱟᱨ ᱫᱟᱲᱮᱭᱟᱜ ᱟᱹᱧ ᱡᱮ ᱵᱟᱝᱟ ᱵᱮᱥ ᱞᱮᱠᱟ ᱨᱤᱵᱷᱤᱭᱩ ᱮᱢ ᱛᱟᱞᱟᱝ ᱢᱮ, ᱱᱚᱣᱟ ᱫᱚ ᱪᱮᱫ ᱠᱟᱱᱟ, ᱪᱮᱫ ᱞᱟᱹᱜᱤᱫ᱾ ᱛᱚ ᱤᱧ ᱱᱤᱦᱟᱹᱛᱤ ᱢᱮᱛᱟᱧ ᱯᱮ, ᱯᱩᱨᱟᱹ ᱰᱤᱴᱮᱞ ᱢᱤᱫᱴᱤᱡ ᱵᱷᱤᱰᱤᱭᱳ ᱟᱹᱜᱩᱣᱟᱯᱮᱭᱟᱹᱧ᱾ ᱱᱚᱣᱟ ᱨᱮᱱᱟᱜ ᱵᱮᱱᱤᱯᱷᱤᱴᱥ, ᱱᱚᱣᱟ ᱨᱮᱱᱟᱜ ᱢᱮᱨᱤᱴ ᱰᱤᱢᱮᱨᱤᱴᱥ, ᱪᱮᱫᱠᱟ ᱤᱭᱩᱡᱽ ᱜᱮᱭᱟ ᱠᱚ, ᱪᱮᱫ ᱪᱮᱫ ᱨᱮ ᱤᱭᱩᱡᱽ ᱜᱮᱭᱟ ᱠᱚ, ᱪᱮᱫᱟᱜ ᱤᱭᱩᱡᱽ ᱜᱮᱭᱟ ᱠᱚ, ᱪᱮᱫᱟᱜ ᱥᱮ ᱱᱚᱣᱟ ᱫᱚ ᱚᱱᱞᱤ ᱯᱷᱚᱨ ᱠᱩᱠᱤᱝ᱾ ᱟᱨᱦᱚᱸ ᱢᱤᱫᱴᱤᱡ ᱱᱚᱝᱠᱟ ᱚᱞᱤᱵᱷ ᱚᱭᱮᱞ, ᱮᱠᱥᱴᱨᱟ ᱵᱷᱟᱨᱡᱤᱱ ᱚᱭᱮᱞ ᱢᱮᱱᱟᱜᱼᱟ, ᱚᱱᱟ ᱫᱚ ᱚᱱᱞᱤ ᱥᱟᱞᱟᱰ ᱨᱮ ᱢᱮᱥᱟᱭ ᱜᱮᱭᱟ ᱠᱚ, ᱢᱟᱱᱮ ᱚᱱᱟ ᱫᱚ ᱵᱟᱠᱚ ᱠᱩᱠᱤᱝ ᱜᱮᱭᱟ ᱠᱚ, ᱠᱤᱱᱛᱩ ᱚᱱᱟ ᱦᱚᱸ ᱫᱚᱨᱠᱟᱨ ᱜᱮᱭᱟ, ᱢᱟᱱᱮ ᱞᱟᱹᱠᱛᱤ ᱜᱮᱭᱟ, ᱱᱚᱣᱟ ᱦᱚᱸ ᱞᱟᱹᱠᱛᱤ ᱜᱮᱭᱟ᱾ ᱚᱠᱟᱨᱮ ᱚᱠᱟᱨᱮ ᱡᱮᱛᱮ ᱢᱚᱪᱟ ᱯᱷᱞᱮᱵᱟᱨ ᱠᱷᱚᱡᱽ ᱜᱮᱭᱟ, ᱚᱱᱟ ᱦᱤᱥᱟᱹᱵ ᱛᱮᱜᱮ ᱟᱹᱜᱩ ᱠᱟᱜᱼᱟ ᱞᱤᱧ᱾ ᱢᱟ ᱛᱚᱵᱮ ᱠᱚᱢᱮᱱᱴ ᱨᱮ ᱱᱟᱦᱟᱜ ᱡᱟᱱᱟᱣ ᱞᱤᱧ ᱯᱮ᱾ ᱢᱟ ᱛᱚᱵᱮ᱾